ᱟᱨ ᱱᱤᱛᱚᱜ ᱢᱟᱢᱚ ᱚᱲᱟᱜ ᱞᱮ ᱦᱮᱡ ᱥᱮᱴᱮᱨ ᱟᱠᱟᱱᱟ ᱟᱨ ᱜᱷᱟᱱᱴᱟᱲ ᱧᱮᱞ ᱯᱮ ᱛᱤᱱᱟᱹᱜ ᱰᱷᱮᱨ ᱡᱚ ᱟᱠᱟᱱᱟ ᱱᱚᱛᱮ ᱨᱮ, ᱟᱹᱰᱤ ᱰᱷᱮᱨ ᱜᱷᱟᱱᱴᱟᱲ ᱵᱤᱞᱤ᱾ ᱢᱟᱨᱟᱝ ᱵᱤᱴᱤ ᱢᱮᱱᱟᱭᱟ᱾ ᱦᱮᱞᱳ, ᱡᱚᱦᱟᱨ ᱜᱮ ᱥᱟᱱᱟᱢ ᱠᱚ᱾ ᱟᱨ ᱱᱤᱛᱚᱜ ᱫᱚ ᱱᱟᱦᱟᱜ ᱪᱟᱞᱟᱜ ᱠᱟᱱᱟᱞᱮ ᱢᱟᱢᱚ ᱚᱲᱟᱜ ᱛᱮ᱾ ᱢᱟᱱᱮ ᱟᱹᱞᱤᱧ ᱟᱨ ᱛᱮᱦᱮᱧ ᱫᱚ ᱱᱩᱭ ᱤᱨᱤᱞ ᱠᱚᱲᱟ ᱛᱟᱞᱮ ᱱᱚᱣᱟ ᱛᱚᱞ ᱞᱟᱹᱜᱤᱫ ᱱᱟᱦᱟᱜ ᱱᱚᱣᱟ ᱫᱟᱨᱮ, ᱱᱚᱣᱟ ᱡᱚᱱᱚᱜ ᱫᱟᱨᱮ ᱱᱟᱦᱟᱜ ᱱᱚᱣᱟ ᱱᱚᱝᱠᱟᱛᱮ ᱟᱹᱪᱩᱨ ᱞᱟᱹᱜᱤᱫ ᱱᱟᱦᱟᱜ ᱛᱚᱞ ᱠᱟᱜᱼᱟ, ᱤᱱᱟᱹ ᱫᱚ ᱵᱟᱭ ᱦᱟᱱᱛᱮ ᱱᱟᱛᱮᱜᱼᱟ᱾ ᱮᱱᱟᱝ ᱠᱷᱚᱱᱟᱜ ᱮ ᱪᱷᱩᱴᱟᱹᱣ ᱠᱟᱱᱟ᱾ ᱱᱩᱜᱼᱩᱭ ᱱᱩᱭ ᱧᱮᱞ ᱫᱟᱲᱮᱭᱟᱭ ᱠᱟᱱᱟ ᱯᱮ, ᱠᱟᱹᱢᱤ ᱠᱚᱲᱟ᱾ ᱪᱮᱫ ᱞᱮᱠᱟᱢ ᱛᱚᱞᱟ ᱱᱚᱣᱟ ᱫᱚ? ᱠᱷᱟᱹᱲᱤᱭᱟᱹ ᱫᱚ? ᱪᱮᱫ ᱞᱮᱠᱟ ᱱᱟᱦᱟᱜ ᱢᱮᱱ ᱠᱮᱫ? ᱢᱟᱲᱟᱝ ᱥᱮᱫ ᱛᱮᱵᱚᱱ ᱧᱮᱞᱟ ᱦᱟᱸᱜ, ᱪᱮᱫ ᱞᱮᱠᱟ ᱱᱟᱦᱟᱜ ᱛᱚᱞᱟ ᱦᱟᱸᱜ᱾ ᱦᱳᱭ, ᱛᱚᱵᱮ᱾ ᱵᱟᱹᱧ ᱴᱷᱤᱠᱟᱹ ᱫᱟᱲᱮᱭᱟᱜ ᱠᱟᱱᱟ, ᱚᱠᱟ ᱞᱮᱠᱟ ᱱᱟᱦᱟᱜ ᱛᱚᱞ ᱞᱟᱹᱜᱤᱫ᱾ ᱦᱳᱭ, ᱦᱳᱭ, ᱢᱟᱲᱟᱝ ᱥᱮᱫ ᱦᱟᱸᱜ ᱧᱮᱞ ᱛᱟᱵᱚᱱ ᱪᱮᱫ ᱞᱮᱠᱟᱭ ᱛᱚᱞᱮᱜᱼᱟ᱾ ᱤᱧ ᱫᱩᱧ ᱢᱮᱱᱟ ᱯᱟᱞᱮ ᱱᱚᱝᱠᱟ, ᱱᱚᱝᱠᱟ ᱯᱩᱨᱟᱹ ᱯᱟᱞᱮᱢ ᱟᱹᱪᱩᱨᱟ ᱟᱨ ᱛᱚᱞᱟ ᱱᱚᱝᱠᱟ᱾ ᱵᱟᱴ ᱦᱩᱰᱤᱧ ᱦᱩᱰᱤᱧ ᱮᱢ ᱠᱷᱟᱹᱲᱤᱭᱟᱹᱭᱮᱫ ᱫᱚ, ᱚᱱᱠᱟ ᱫᱚ ᱪᱮᱫ ᱞᱮᱠᱟ ᱜᱟᱱᱚᱜᱼᱟ? ᱦᱚᱸ, ᱴᱷᱤᱠ ᱜᱮᱭᱟ, ᱢᱟᱲᱟᱝ ᱥᱮᱫ ᱱᱟᱦᱟᱜ ᱛᱟᱵᱚᱱ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱟᱨ ᱪᱮᱫ ᱞᱮᱠᱟ ᱱᱟᱦᱟᱜ ᱱᱚᱣᱟ ᱫᱟᱨᱮ ᱱᱟᱦᱟᱜ ᱤᱧ ᱛᱚᱞᱮᱜᱼᱟᱭ᱾ ᱱᱚᱣᱟ ᱢᱟᱛᱟᱢ ᱤᱭᱟᱹ ᱜᱮ ᱫᱚ ᱵᱟᱭ ᱥᱮᱭᱟᱜᱼᱟ ᱚᱸᱰᱮᱢ ᱤᱭᱟᱹᱭ ᱠᱷᱟᱱ ᱫᱚ᱾ ᱱᱚᱛᱮ ᱨᱮ ᱧᱮᱞ ᱯᱮ, ᱚᱯᱚᱨᱟᱡᱤᱛᱟ ᱵᱟᱦᱟ, ᱛᱤᱱᱟᱹᱜ ᱪᱮᱨᱦᱟ ᱵᱟᱦᱟ ᱟᱠᱟᱱᱟ᱾ ᱞᱟᱹᱪᱷᱤ᱾ ᱟᱨ ᱱᱩᱭ ᱫᱚ ᱥᱮᱛᱟᱜ ᱠᱷᱚᱱᱟᱜ ᱯᱷᱩᱴᱵᱚᱞ ᱮᱱᱮᱡ ᱠᱟᱱᱟᱭ᱾ ᱯᱷᱩᱜᱽᱲᱤ ᱥᱟᱞᱟ᱾ ᱯᱷᱩᱜᱽᱲᱤ ᱥᱟᱞᱟ᱾ ᱮᱭ, ᱛᱮᱦᱮᱧ ᱦᱳᱢᱣᱟᱨᱠ ᱮᱢ ᱮᱢ ᱠᱟᱫᱮᱭᱟ ᱪᱮ ᱵᱟᱝ? ᱵᱟᱭ ᱯᱨᱮᱠᱴᱤᱥ ᱟᱠᱟᱫᱼᱟ᱾ ᱩᱱᱤ ᱢᱚᱴᱩ ᱞᱮᱴᱠᱟ ᱞᱮᱠᱟ ᱢᱮᱱᱫᱟ᱾ ᱢᱚᱴᱩ ᱞᱮᱴᱠᱟ᱾ ᱵᱟᱠᱚ ᱮᱢᱟᱭ ᱠᱟᱱᱟ ᱱᱩᱭ ᱞᱮᱴᱠᱟ ᱫᱚ᱾ ᱮᱢᱟ ᱫᱤᱭᱚ ᱛᱟᱠᱚ᱾ ᱱᱩᱭ ᱱᱚᱰᱮ ᱧᱮᱞᱮ ᱯᱮ, ᱱᱩᱭ ᱯᱞᱟᱥᱴᱤᱠ ᱮ ᱮᱢᱮᱜᱼᱟ ᱱᱚᱣᱟ ᱨᱮ, ᱮᱱᱠᱷᱟᱱ ᱫᱚ ᱵᱟᱭ ᱥᱮᱭᱟᱜᱼᱟᱭ ᱢᱮᱱᱮᱜᱼᱟ᱾ ᱱᱚᱣᱟ ᱢᱟᱫ ᱫᱟᱨᱮ ᱢᱟ ᱟᱹᱰᱤ ᱤᱭᱟᱹ ᱜᱮ, ᱠᱚᱢᱡᱳᱨ ᱜᱤᱧ ᱵᱩᱡᱷᱟᱹᱣᱮᱜᱼᱟ, ᱢᱟᱱᱮ ᱯᱩᱨᱟᱹ᱾ ᱟᱫᱚ ᱪᱮᱫ ᱮᱢ ᱟᱠᱟ ᱵᱟᱲᱟᱜᱼᱟ ᱱᱟᱦᱟᱜ ᱱᱚᱣᱟ ᱨᱮ? ᱟᱠᱟ ᱵᱟᱲᱟ ᱫᱚ ᱵᱟᱝ ᱨᱮᱦᱚᱸ ᱛᱚ, ᱢᱟᱱᱮ ᱫᱟᱜ ᱮ ᱧᱩᱨᱟᱜ ᱠᱷᱟᱱ ᱢᱟᱭ ᱢᱚᱥᱨᱟᱜᱼᱟ᱾ ᱟᱨ ᱱᱩᱠᱩ ᱫᱚ ᱥᱤᱸᱫᱩᱣᱟᱹᱨᱤ ᱠᱟᱱᱟ ᱠᱚ, ᱦᱟᱱᱛᱮ ᱠᱷᱚᱱᱟᱜ ᱮ ᱜᱮᱫ ᱟᱹᱜᱩ ᱟᱠᱟᱫ ᱠᱚᱣᱟ, ᱦᱮᱸ ᱪᱮ? ᱵᱟᱹᱫᱽ ᱥᱮᱫ ᱠᱷᱚᱱᱟᱜ᱾ ᱦᱳᱭ᱾ ᱦᱮᱸ, ᱚᱱᱟ ᱵᱟᱹᱫᱽ, ᱦᱟᱱᱛᱮ ᱨᱮ ᱵᱟᱹᱫᱽ ᱢᱮᱱᱟᱜᱼᱟ, ᱚᱱᱛᱮ ᱨᱮ ᱠᱷᱚᱱᱟᱜ ᱠᱚ ᱟᱹᱜᱩ ᱟᱠᱟᱫ ᱠᱚᱣᱟ᱾ ᱱᱚᱰᱮ ᱱᱟᱜ ᱟᱹᱰᱤ ᱜᱟᱱ ᱡᱚᱱᱚᱜ ᱞᱮ ᱵᱮᱱᱟᱣ ᱟᱠᱟᱜᱼᱟ᱾ ᱯᱮ ᱯᱩᱱ ᱡᱚᱠᱷᱟ ᱜᱟᱱ ᱯᱟᱞᱮ ᱱᱚᱰᱮ ᱠᱷᱚᱱᱟᱜ ᱚᱰᱚᱠ ᱮᱱᱟ ᱱᱚᱣᱟ ᱡᱚᱱᱚᱜ, ᱡᱟᱦᱟᱸ ᱡᱚᱜ ᱫᱚᱠᱚ ᱚᱱᱟ ᱵᱟᱦᱟ ᱛᱮ᱾ ᱟᱨ ᱢᱤᱫ ᱫᱷᱟᱣ ᱡᱩᱫᱤ ᱱᱟᱦᱟᱜ ᱚᱱᱠᱟ ᱡᱚᱱᱚᱜ ᱵᱮᱱᱟᱣ ᱠᱷᱟᱱ ᱱᱟᱦᱟᱜ ᱞᱤᱧ ᱫᱮᱠᱷᱟᱣ ᱟᱯᱮᱭᱟ ᱪᱮᱫ ᱞᱮᱠᱟ ᱞᱮ ᱵᱮᱱᱟᱣ ᱠᱮᱜᱼᱟ᱾ ᱱᱤᱭᱟᱹ ᱡᱚᱠᱷᱟ ᱱᱚᱣᱟ ᱵᱟᱦᱟ ᱞᱮᱱ ᱜᱮ ᱱᱟᱦᱟᱜ, ᱤᱱᱟᱹ ᱛᱟᱭᱚᱢ ᱛᱮ᱾ ᱤᱭᱟᱹ ᱠᱮᱫᱟᱭ, ᱱᱚᱝᱠᱟ ᱛᱮ ᱡᱤᱞᱤᱧ ᱜᱮᱭᱟ ᱥᱮ, ᱚᱱᱠᱟ ᱱᱩᱭ ᱛᱮᱜᱮ᱾ ᱦᱮᱸ᱾ ᱟᱨ ᱱᱩᱭ ᱫᱚ ᱦᱩᱰᱤᱧ ᱧᱚᱜ ᱫᱚᱭ᱾ ᱟᱨ ᱱᱟᱦᱟᱜ ᱱᱚᱝᱠᱟᱭᱟᱭ ᱱᱟᱦᱟᱜ᱾ ᱱᱚᱜᱼᱚᱭ᱾ ᱢᱟ, ᱦᱟᱱᱠᱩ ᱥᱟᱵ ᱜᱚᱲᱚ ᱢᱮ᱾ ᱰᱟᱝ, ᱰᱟᱝ᱾ ᱟᱪᱪᱷᱟ, ᱱᱚᱣᱟ ᱫᱚ ᱱᱚᱛᱮ ᱠᱷᱟᱹᱲᱤ ᱦᱚᱪᱚ ᱞᱮᱠᱷᱟᱱ ᱵᱟᱭ ᱜᱟᱱᱚᱜᱼᱟ? ᱵᱟᱠᱷᱟᱱ ᱦᱟᱱᱛᱮ ᱛᱟᱵᱚᱱ ᱡᱟᱹᱥᱛᱤ ᱫᱚ᱾ ᱵᱟᱡᱟᱨ ᱠᱚ ᱵᱟᱠᱷᱟᱱ ᱦᱚᱴᱟᱛ᱾ ᱱᱚᱰᱮ ᱡᱚᱠᱷᱟ ᱴᱷᱤᱠ ᱞᱮ ᱢᱮ ᱛᱤᱱᱟᱹᱜ ᱰᱷᱮᱨ, ᱛᱤᱱᱟᱹᱜ ᱡᱤᱞ᱾ ᱢᱤᱫ ᱫᱷᱟᱣ ᱢᱟ ᱱᱚᱣᱟ ᱨᱮ ᱪᱮᱬᱮ ᱠᱚ ᱛᱩᱠᱟᱹ ᱞᱟᱜᱼᱟ ᱛᱟᱦᱮᱸ ᱫᱚ᱾ ᱪᱮᱬᱮ ᱱᱟᱦᱟᱜ ᱟᱨᱦᱚᱸ ᱱᱚᱣᱟ ᱠᱷᱚᱱ ᱟᱨᱦᱚᱸ ᱡᱟᱹᱥᱛᱤ ᱡᱷᱩᱲᱩᱜᱼᱟ ᱱᱟᱦᱟᱜ, ᱱᱚᱣᱟ ᱫᱚ ᱠᱟᱹᱴᱤᱡ ᱜᱮ ᱡᱷᱩᱲ ᱟᱠᱟᱱᱟ, ᱟᱨᱦᱚᱸ ᱥᱚᱠᱛᱚ ᱡᱷᱩᱲᱩᱜᱼᱟ ᱱᱟᱦᱟᱜ᱾ ᱱᱚᱣᱟ ᱢᱚᱴᱟ ᱢᱚᱴᱟ ᱱᱟᱦᱟᱜ ᱱᱚᱣᱟ᱾ ᱱᱤᱛᱚᱜ ᱫᱚ ᱥᱚᱨᱩ ᱥᱚᱨᱩ ᱜᱮᱭᱟ᱾ ᱤᱧ ᱢᱟ ᱯᱷᱨᱤᱡᱽ ᱛᱟᱞᱮ᱾ ᱟᱫᱚ ᱦᱟᱸᱜ ᱥᱟᱭᱤᱰ ᱛᱮ ᱱᱟᱦᱟᱜ ᱟᱢ ᱛᱚᱞ ᱢᱮ᱾ ᱮᱱᱠᱷᱟᱱ ᱪᱮᱫ ᱞᱟᱵᱷ? ᱵᱟᱝᱟ, ᱮᱱᱠᱷᱟᱱ ᱫᱚ ᱢᱤᱫ ᱡᱳᱨ ᱛᱮ ᱱᱚᱰᱮ ᱜᱮ ᱜᱟᱱᱚᱜᱼᱟ ᱥᱮ? ᱟᱢ ᱦᱚᱸ ᱚᱱᱛᱮ ᱛᱚᱞᱟ, ᱤᱧ ᱦᱚᱸ ᱱᱚᱛᱮᱧ ᱛᱚᱞᱟ᱾ ᱟᱨ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱱᱚᱜᱼᱚᱭ ᱱᱚᱝᱠᱟ ᱛᱚᱞ ᱦᱩᱭᱩᱜ ᱠᱟᱱᱟ ᱱᱟᱦᱟᱜ᱾ ᱟᱨ ᱱᱚᱣᱟ ᱯᱟᱥᱴᱟ ᱦᱚᱸ ᱚᱱᱠᱟ ᱜᱮᱞᱤᱧ ᱛᱚᱞᱟ᱾ ᱵᱟᱝᱟ, ᱱᱚᱰᱮ ᱜᱮ ᱱᱟᱦᱟᱜ ᱛᱚᱞᱟ᱾ ᱪᱮᱫᱟᱜ ᱥᱮ ᱵᱟᱠᱷᱟᱱ ᱱᱟᱥᱮ ᱟᱨᱚ ᱞᱮᱴ ᱦᱤᱡᱩᱜ ᱫᱚ᱾ ᱪᱮᱛᱟᱱ ᱨᱮ ᱱᱟᱦᱟᱜ ᱟᱨᱚ ᱢᱮᱱᱟᱜᱼᱟ᱾ ᱟᱨᱚ ᱪᱮᱛᱟᱱ ᱨᱮ? ᱦᱳᱭ, ᱪᱮᱛᱟᱱ ᱨᱮ ᱱᱟᱦᱟᱜ᱾ ᱟᱨᱮ, ᱱᱚᱛᱮ ᱫᱚ ᱪᱮᱫ ᱞᱟᱵᱷ ᱦᱚᱸ ᱵᱟᱝ ᱛᱚᱞ ᱠᱟᱛᱮ, ᱱᱚᱛᱮ ᱢᱟ ᱵᱟᱹᱪᱩᱜ ᱟᱹᱱᱤᱡ ᱟᱨ ᱫᱟᱨᱮ ᱢᱟ᱾ ᱪᱮᱛᱟᱱ ᱨᱮ ᱵᱟᱹᱪᱩᱜᱼᱟ᱾ ᱦᱳᱭ᱾ ᱱᱚᱜᱼᱚ ᱱᱚᱰᱮᱧ ᱠᱷᱟᱞ ᱮᱱ ᱜᱮᱭᱟ, ᱱᱚᱣᱟ ᱱᱚᱰᱮ, ᱱᱚᱣᱟ ᱫᱚ ᱟᱹᱰᱤ ᱞᱟᱥᱮᱨ ᱜᱮᱭᱟ ᱯᱩᱨᱟᱹ, ᱢᱟᱱᱮ ᱢᱟᱫ ᱤᱭᱟᱹ ᱞᱮᱠᱟ᱾ ᱱᱚᱝᱠᱟ ᱛᱮ ᱯᱩᱨᱟᱹ ᱫᱷᱟᱨᱚ ᱜᱮᱭᱟ᱾ ᱱᱮ᱾ ᱚᱠᱟ ᱞᱮᱠᱟ ᱱᱚᱜᱼᱚ ᱱᱚᱣᱟ ᱮᱴᱟᱜᱟᱜ ᱮᱢ ᱤᱭᱟᱹ ᱥᱮ? ᱮᱭ, ᱱᱚᱣᱟ ᱟᱹᱰᱤ ᱢᱟᱨᱟᱝ ᱜᱮ ᱫᱚ, ᱱᱚᱣᱟ ᱢᱩᱲ ᱤᱭᱟᱹ ᱜᱮ ᱫᱚ᱾ ᱤᱧ ᱦᱚᱸ ᱢᱤᱫᱴᱟᱝ ᱜᱮᱢ ᱮᱢ ᱠᱟᱫᱤᱧᱟ, ᱵᱚᱞᱮ ᱵᱟᱨᱭᱟᱢ ᱮᱢ ᱠᱟᱫᱤᱧᱟ᱾ ᱱᱤᱛᱚᱝ ᱛᱚᱞ ᱦᱩᱭᱮᱱᱟ ᱯᱷᱟᱭᱱᱟᱞᱤ, ᱱᱚᱜᱼᱚᱭ ᱱᱚᱝᱠᱟ ᱛᱚᱞ ᱠᱮᱜᱼᱟ ᱞᱤᱧ᱾ ᱧᱮᱞ ᱫᱟᱲᱮᱭᱟᱜ ᱠᱟᱱᱟ ᱯᱮ, ᱱᱚᱜᱼᱚᱭ ᱪᱟᱨ ᱠᱚᱬ ᱛᱮ ᱱᱚᱝᱠᱟ ᱛᱮ, ᱱᱚᱝᱠᱟ ᱛᱮ, ᱟᱨ ᱱᱚᱝᱠᱟ ᱛᱮ᱾ ᱡᱚᱛᱚ ᱥᱤᱫᱷᱟᱹ ᱫᱟᱲᱮᱭᱟᱜᱼᱟ᱾ ᱛᱮᱦᱮᱧᱟᱜ ᱤᱧᱟᱹᱜ ᱵᱨᱮᱠᱯᱷᱟᱥᱴ ᱪᱚᱠᱲᱤ ᱢᱚᱴᱚᱨ᱾ ᱟᱨ ᱚᱱᱛᱮ ᱨᱮ ᱵᱤᱴᱤ ᱛᱟᱞᱮ ᱧᱮᱞᱮ ᱯᱮ, ᱛᱤᱱᱟᱹᱜ ᱪᱮᱦᱨᱟ ᱜᱤᱛᱤᱡ ᱟᱠᱟᱱᱟᱭ, ᱩᱢ ᱯᱷᱩᱨᱪᱟᱹ ᱵᱟᱲᱟ ᱠᱟᱛᱮᱫ ᱡᱟᱹᱯᱤᱫ ᱞᱟᱜ ᱛᱟᱦᱮᱸᱫ, ᱱᱤᱛᱚᱝ ᱜᱮ ᱵᱮᱨᱮᱫ ᱟᱠᱟᱱᱟᱭ᱾ ᱟᱨ ᱚᱱᱛᱮ ᱨᱮ ᱫᱩᱲᱩᱵ ᱟᱠᱟᱱᱟᱭ ᱥᱳᱯᱷᱟ ᱨᱮ, ᱧᱮᱞᱮ ᱯᱮ᱾ ᱵᱮᱵᱤ, ᱪᱮᱫ ᱮᱢ ᱪᱤᱠᱟᱹᱭᱮᱫᱼᱟ? ᱮᱥᱤ ᱨᱤᱢᱳᱴ ᱛᱮ ᱠᱟᱛᱷᱟ ᱦᱚᱪᱚᱧ ᱠᱟᱱᱟᱭ᱾ ᱦᱮᱞᱳ ᱯᱟᱯᱟ, ᱯᱟᱯᱟ ᱚᱠᱟᱭᱮᱱᱟᱭ? ᱴᱟᱴᱟ᱾ ᱴᱟᱴᱟ, ᱴᱟᱴᱟ ᱯᱟᱯᱟ᱾ ᱱᱤᱛᱚᱝ ᱡᱚᱛᱟ ᱠᱚᱠᱤᱱ ᱞᱟᱜᱟ ᱵᱟᱲᱟᱭᱮᱫᱼᱟ ᱱᱩᱠᱤᱱ ᱫᱚ᱾ ᱚᱠᱟ ᱛᱮᱵᱤᱱ ᱥᱮᱱᱚᱜ ᱠᱟᱱᱟ? ᱞᱟᱹᱭ ᱡᱚᱜ ᱵᱤᱱ ᱢᱟ᱾ ᱜᱤᱞᱤ ᱡᱷᱤ ᱛᱟᱠᱚ ᱚᱲᱟᱜ᱾ ᱟᱨ ᱱᱩᱠᱤᱱ ᱫᱚ ᱢᱟᱢᱚ ᱚᱲᱟᱜ ᱪᱟᱞᱟᱜ ᱞᱟᱹᱜᱤᱫ ᱨᱮᱰᱤᱜ ᱠᱟᱱᱟ ᱠᱤᱱ᱾ ᱥᱮᱴᱟ ᱯᱟᱯᱟ ᱢᱟᱢᱟᱨ ᱢᱟᱢᱚ ᱚᱲᱟᱜ ᱠᱟᱱᱟ ᱚᱱᱟ ᱫᱚ᱾ ᱨᱮᱰᱤ? ᱢᱟᱢᱚ ᱚᱲᱟᱜ ᱛᱮ, ᱢᱟᱱᱮ ᱟᱹᱞᱤᱧᱤᱡ ᱥᱟᱥᱩ ᱢᱟ ᱦᱟᱜ ᱢᱟᱢᱚ ᱚᱲᱟᱜ᱾ ᱯᱟᱯᱟ ᱢᱟᱢᱟᱨ ᱪᱟᱯᱯᱚᱞ ᱠᱤᱱᱮᱪᱷᱤ᱾ ᱦᱚᱸ, ᱩᱱᱤ ᱫᱚ ᱡᱚᱛᱟ ᱢᱤᱫ ᱞᱮᱛᱟᱲ ᱪᱮᱧᱡᱟᱭ᱾ ᱱᱤᱛᱚᱜ ᱜᱮ ᱡᱚᱛᱟ ᱦᱚᱨᱚᱜ ᱞᱮ ᱟᱨᱦᱚᱸ ᱪᱮᱧᱡᱽ ᱨᱩᱣᱟᱹᱲ ᱠᱮᱜᱼᱟᱭ ᱩᱱᱤ ᱫᱚ᱾ ᱟᱨ ᱱᱤᱛᱚᱝ ᱫᱚ ᱚᱰᱚᱠᱚᱜ ᱠᱟᱱᱟ ᱱᱟᱦᱟᱜ ᱞᱮ, ᱱᱤᱛᱚᱝ ᱵᱟᱡᱟᱜ ᱠᱟᱱᱟ 2ᱴᱟ ᱵᱟᱡᱟᱣᱮᱱ ᱜᱮᱭᱟ, 2ᱴᱟ 2᱾ ᱟᱨ ᱱᱤᱛᱚᱝ ᱱᱟᱦᱟᱜ ᱚᱰᱚᱠ ᱟᱠᱟᱱᱟ ᱱᱟᱦᱟᱜ ᱞᱮ ᱟᱨ ᱪᱟᱞᱟᱜ ᱠᱟᱱᱟᱞᱮ, ᱜᱟᱹᱰᱤ ᱠᱚ ᱚᱰᱚᱠ ᱵᱟᱲᱟᱭᱮᱫᱼᱟ ᱞᱮ᱾ ᱟᱨ ᱵᱟᱵᱟ ᱛᱟᱹᱠᱤᱱ ᱟᱹᱣᱨᱤ ᱱᱟᱦᱟᱜ ᱠᱤᱱ ᱚᱰᱚᱠᱚᱜᱼᱟ, ᱚᱰᱚᱠ ᱞᱮᱱᱠᱷᱟᱱ ᱱᱟᱦᱟᱜ ᱞᱮ ᱪᱟᱞᱟᱜ ᱟᱞᱮ᱾ ᱵᱮᱵᱤ, ᱟᱢ ᱛᱚ ᱡᱚᱛᱟ ᱠᱚᱜᱮᱢ ᱪᱮᱧᱡᱽ ᱵᱟᱲᱟᱭᱟ ᱪᱮ ᱥᱚᱵᱩᱵᱮᱲᱮ ᱜᱮ? ᱦᱮᱸ? ᱡᱚᱛᱟ ᱪᱮᱧᱡᱽ ᱵᱟᱞᱟ ᱠᱟᱱᱟ ᱤᱧ ᱫᱚ ᱥᱚᱵᱩᱵᱮᱲᱮ᱾ ᱟᱢ ᱛᱤᱱᱟᱹᱜ ᱮᱠᱥᱟᱭᱴᱮᱰ ᱢᱮᱱᱟᱢᱟ ᱚᱸᱰᱮ ᱪᱟᱞᱟᱜ ᱞᱟᱹᱜᱤᱫ? ᱠᱟᱹᱴᱤᱡ ᱠᱟᱹᱴᱤᱡ᱾ ᱪᱮᱫ ᱠᱷᱟᱹᱛᱤᱨ? ᱱᱩᱭ ᱜᱮ ᱛᱟᱞᱮ ᱛᱟᱦᱮᱸᱫ ᱮ ᱢᱮᱱᱮᱫᱼᱟ, "ᱞᱚᱜᱚᱱ ᱪᱟᱞᱟᱜ ᱟᱵᱚ, ᱞᱚᱜᱚᱱ ᱪᱟᱞᱟᱜ ᱟᱵᱚ᱾" ᱫᱤᱱ ᱜᱮ ᱢᱮᱱᱟᱭ ᱛᱟᱦᱮᱸᱫ ᱫᱚ, "ᱪᱟᱞᱟᱜ ᱟᱵᱚ, ᱪᱟᱞᱟᱜ ᱟᱵᱚ᱾" ᱛᱚ ᱛᱮᱦᱮᱧ ᱯᱷᱟᱭᱱᱟᱞᱤ ᱪᱟᱞᱟᱜ ᱠᱟᱱᱟᱞᱮ᱾ ᱟᱨ ᱱᱩᱭ ᱡᱚᱛᱟ ᱧᱮᱞᱮ ᱯᱮ ᱛᱤᱱᱟᱹᱜ ᱢᱟᱨᱟᱝ ᱮ ᱦᱚᱨᱚᱜ ᱟᱠᱟᱫᱼᱟ᱾ ᱮ ᱵᱮᱵᱤ᱾ ᱢᱟᱢᱟᱭ ᱦᱚᱦᱚᱭᱮᱫᱼᱟ᱾ ᱡᱚᱛᱟ ᱛᱟᱢ᱾ ᱯᱟᱯᱟ ᱢᱟᱢᱟ ᱮᱢᱟᱭ ᱢᱮ, ᱪᱮᱫ ᱮ ᱦᱚᱨᱚᱜᱟ ᱵᱟᱝᱠᱷᱟᱱ᱾ ᱡᱟ᱾ ᱱᱤᱛᱚᱜ ᱫᱚ ᱜᱟᱹᱰᱤ ᱨᱮ ᱫᱮᱡ ᱟᱠᱟᱱᱟᱞᱮ ᱟᱨ ᱵᱮᱵᱤ ᱡᱷᱤ ᱛᱟᱠᱚ ᱚᱲᱟᱜ, ᱵᱮᱵᱤ ᱡᱷᱤ ᱛᱟᱠᱚ ᱚᱲᱟᱜ᱾ ᱡᱚᱢᱟᱜ ᱠᱚᱞᱮ ᱠᱤᱨᱤᱧ ᱡᱚᱜᱮᱜᱼᱟ, ᱠᱟᱹᱴᱤᱡ ᱪᱩᱞᱩᱝ ᱤᱫᱤ ᱡᱚᱠᱷᱟᱨ, ᱢᱟᱢᱚ ᱚᱲᱟᱜ ᱤᱫᱤ ᱡᱚᱠᱷᱟᱨ᱾ ᱵᱟᱨᱭᱟ ᱢᱟᱢᱚ ᱚᱲᱟᱜ ᱪᱟᱞᱟᱣ ᱦᱩᱭᱩᱜ ᱠᱟᱱᱟ᱾ ᱦᱚᱦᱚ ᱟᱠᱚ ᱢᱮ᱾ ᱜᱚᱞᱜᱩᱞᱟᱹ, ᱟᱞᱩ ᱪᱚᱯ, ᱡᱷᱤᱞᱤᱯᱤ, ᱥᱤᱸᱜᱟᱲᱟ᱾ ᱥᱮᱴᱮᱨᱮᱱ ᱠᱷᱟᱱ ᱜᱮ ᱥᱴᱟᱨᱴ ᱠᱮᱜᱼᱟ ᱠᱤᱱ᱾ ᱩᱱᱠᱤᱱ ᱢᱟᱢᱚ ᱚᱲᱟᱜ ᱠᱤᱱ ᱪᱟᱞᱟᱣ ᱜᱚᱫᱚᱜ ᱠᱟᱱᱟ᱾ ᱦᱤᱡᱩᱜ ᱢᱮ᱾ ᱦᱟᱯᱮ᱾ ᱠᱟᱹᱴᱤᱡ ᱫᱩᱲᱩᱵ ᱧᱚᱜᱚᱜ ᱵᱤᱱ᱾ ᱫᱩᱲᱩᱵ ᱧᱚᱜ ᱞᱮᱱ ᱵᱤᱱ᱾ ᱚ, ᱦᱚᱸ᱾ ᱟᱹᱰᱤ ᱵᱮᱥ᱾ ᱵᱟᱰᱟᱭ ᱜᱮᱭᱟ ᱛᱚᱵᱮ᱾ ए, तुम्हारा दांत तो जे। आओ, आओ, मैं कुछ दिखाऊं? रो, रो, रुको, रुको। ओके। ᱮᱱᱮᱡ ᱡᱚᱝ ᱜᱮ ᱠᱷᱟᱹᱞᱤ ᱦᱚᱨᱚᱵᱚᱨᱚᱜ ᱠᱟᱱᱟ ᱠᱤᱱ᱾ मैं भी बैठूंगी। ᱦᱮᱸ᱾ चलो। तुम लोग नहीं करोगे? ᱦᱮᱸ, ᱩᱱᱤ ᱢᱟᱭ ᱡᱚᱦᱟᱨ ᱜᱚᱫ ᱠᱮᱜᱼᱟᱭ᱾ ᱱᱩᱭ ᱫᱚ ᱵᱟᱭ ᱡᱚᱦᱟᱨᱟ᱾ ᱦᱮᱸ᱾ चलो, एक चीज दिखाओ। ᱟᱨ ᱪᱮᱫ ᱯᱮ ᱧᱩᱭᱟ? ᱞᱟᱹᱭ ᱡᱚᱜ ᱯᱮ ᱱᱚᱰᱮ᱾ अरे आओ, सीधे आओ। चेस कौन करेगा? चलो, चेस करो। और क्या पी रहे हो, बताओ। क्या पी रहे हो, बताओ। Coca Cola. Coca Cola, Thums Up. दोनों कर रहे हैं, हम दोनों पी रहे हैं। अच्छा, वेरी गुड। और स्वीटी भी पी रही है यहाँ पे, देखो। फ्रूटी। ये फ्रूटी पी रही है। फ्रूटी। नहीं, अभी बदल गया, वो। ଆମ ଗାଁର ପାହାଡ଼ କରେ ସରୁ ଝରଣାଟିଏ, ଦିନ ରାତି ସେ କୁଡ଼ୁ କୁଡ଼ୁ ତା ଗୀତଟି ଗାଉଥାଏ। ଚିକିମିକିଆ ପରଜାପତିରେ ଡାଁ ହଲାଇ ଆସେ, ଟଗର ମଲ୍ଲି ଫୁଲରେ ବସି ଖୁସିରେ ମହୁ ଚଷେ। କୋଇଲି ଶୁଆ ଘର ଚଟିଆ, इतना तक ही पता है बस। इतना तक पता, वाह, बहुत अच्छा। उड़िया में बहुत अच्छा गा दिया। और हिंदी में कुछ गाओ या संताल में? संताल में आता है ना? नहीं। नहीं। नहीं आता? हिंदी में। हिंदी में आता है तुम्हें? मैं पहले जानी थी, अभी मैं भूल गई। उड़िया में गाओ। तितली रानी, तितली रानी, वो वाला, तितली रानी। अरे, वो तो 1 साल के बच्चों के लिए है। 1 साल के बच्चों के लिए। ନାଇଁ, ନାଇଁ, ସେ ଇଏଟା ଗାଅ। ଝରଣାଟିଏ। ᱚᱱᱟ ᱢᱟᱭ ᱥᱮᱨᱮᱧ ᱠᱮᱜᱼᱟ, ଝରଣାଟିଏ। अरे, ଆମ ଗାଁର ପାହାଡ଼, ନାଇଁ, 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 ଆମ ଗାଁର ପାହାଡ଼ ତ, ମୁଁ ଆଜି ବୁଲି ଯିବି, ସେଟା ହଁ, ଗାଅ। ମୁଁ ଆଜି ବୁଲି ଯିବି ମାମୁଁ ଘର ଗାଁକୁ, କିଏ କିଏ ଯିବ ଧାଇଁ ଆସ ମୋର ପାଖକୁ, ମନ ଭରି ବୁଲିବା, ଗଛ ଡାଳେ ଖେଳିବା, ପ୍ରଜାପତି ସାଥେ ଉଡ଼ି କେତେ ମଜା କରିବା, ଜାମୁ କୋଳି ଖାଇବା, ମାଛ ସବୁ ଧରିବା, ହସି ଖେଳି ଖୁସି ମନେ ଫେରିବା। ୱାଓ। ᱟᱢ ᱫᱚ ᱴᱩᱭᱤᱝᱠᱤᱞ, ᱟᱢ ᱠᱟᱹᱡ ᱢᱟ᱾ ଆଉ ରଜରେ ଆସିବ ନା ନାଇଁ କହ? ढिलवंग का बिना आई। अरे, ऐसे मत करो, टेबल। ଝୁଲା। ये टेबल है। ଝୁଲା ଝୁଲା। नहीं, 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 ये मेरी टेबल है। ᱜᱟᱱᱟ ᱦᱚᱸ ᱵᱟᱹᱠᱤᱱ ᱪᱮᱫᱮᱜᱼᱟ᱾ ଝୁଲା ଝୁଲା, ଝୁଲା ଝୁଲା। ᱵᱮᱵᱤ ᱫᱚ ᱰᱷᱮᱨ ᱜᱮ ᱪᱮᱫ ᱟᱠᱟᱫᱼᱟᱭ ᱥᱮᱨᱮᱧ᱾ ᱰᱷᱮᱨ ᱜᱮ ᱪᱮᱫ ᱟᱠᱟᱫᱼᱟᱭ᱾ ᱵᱳᱭ ᱨᱮᱭᱟᱜ, ᱚᱱᱟ ᱫᱚ ᱱᱚᱝᱠᱟ ᱤᱭᱟᱹ ᱤᱭᱟᱹᱛᱮ ᱢᱮᱛᱟᱭᱟᱞᱮ, ᱢᱟ ᱪᱮᱫ ᱠᱟᱢᱟ ᱵᱚᱱ᱾ ᱚ ᱦᱚᱸ᱾ ᱱᱚᱝᱠᱟ ᱠᱟᱛᱮ ᱫᱚ ᱫᱩᱲᱩᱵ ᱫᱚ ᱵᱟᱭ ᱡᱚᱛᱚ ᱦᱚᱲ ᱠᱚ ᱩᱰᱩᱠ ᱟᱠᱟᱱᱟ᱾ ᱱᱚᱰᱮ ᱫᱤᱫᱤ ᱛᱤᱠᱤᱱ ᱦᱚᱸ᱾ ᱫᱚᱦᱚ ᱜᱚᱫᱟᱭ ᱱᱚᱣᱟ ᱛᱟᱭ᱾ ᱱᱟᱰᱮ, ᱱᱟᱰᱮ ᱭᱳ᱾ ᱱᱚᱣᱟ ᱦᱚᱸ᱾ ᱰᱨᱮᱥ ᱠᱚ ᱵᱚᱫᱚᱞᱮᱜᱼᱟ ᱱᱩᱠᱩ ᱫᱚ ᱦᱟᱱᱟ ᱱᱟᱣᱟ᱾ ᱱᱚᱣᱟ ᱞᱮ ᱮᱢᱟ ᱫᱮᱭᱟ ᱛᱟᱦᱮᱸᱫ, ᱱᱚᱣᱟ ᱫᱚ ᱵᱟᱝ ᱠᱟᱱᱟ ᱡᱮ ᱩᱱᱤ ᱦᱚᱨᱚᱜ ᱞᱮ, ᱚᱱᱟ ᱛᱩᱫ ᱦᱚᱪᱚ ᱠᱮᱫᱟᱭ, ᱟᱡ ᱮ ᱦᱚᱨᱚᱜᱮᱜᱼᱟ᱾ ᱠᱮᱜᱼᱟᱭ ᱱᱤᱛᱚᱝ᱾ ᱦᱟᱯᱮ, ᱵᱟᱭ ᱧᱮᱞ ᱧᱟᱢᱮᱫ᱾ ᱵᱟᱭ ᱧᱮᱞ ᱧᱟᱢᱮᱫ᱾ ᱦᱚᱸ᱾ अपना हाथ छोड़ो। नहीं हो पाएगा। ᱢᱤᱠᱥᱪᱚᱨ ᱮ ᱡᱚᱢᱮᱜᱼᱟ ᱱᱩᱭ ᱫᱚ, ᱢᱤᱠᱥᱪᱚᱨ᱾ ᱢᱟᱢᱤ ᱫᱚ ᱚᱱᱛᱮ ᱨᱮ ᱥᱤᱢ ᱠᱚ ᱮᱨ ᱟᱠᱚ ᱠᱟᱱᱟ ᱪᱟᱨᱟ᱾ ᱢᱟᱢᱤ, ᱱᱩᱭ ᱡᱚᱛᱚ ᱟᱯᱮ ᱨᱮᱱ ᱜᱮ? ᱟᱨᱦᱚᱸ ᱯᱟᱞᱮ ᱦᱟᱱᱟ ᱦᱟᱱᱛᱮ ᱠᱚᱠᱚ ᱪᱟᱞᱟᱣ ᱠᱟᱱᱟ, ᱦᱟᱱᱟ᱾ ᱚᱠᱚᱭ? ᱦᱮᱲᱮᱢ ᱜᱮᱭᱟ ᱠᱚ ᱯᱩᱨᱟᱹ ᱥᱚᱠᱛᱚ᱾ ᱟᱨ ᱱᱚᱛᱮ ᱨᱮ ᱧᱮᱞ ᱯᱮ, ᱜᱷᱟᱱᱴᱟᱲ ᱛᱤᱱᱟᱹᱜ ᱰᱷᱮᱨ ᱡᱚ ᱟᱠᱟᱱᱟ᱾ ᱜᱷᱟᱱᱴᱟᱲ ᱵᱤᱞᱤ ᱟᱹᱣᱨᱤ ᱵᱤᱞᱤᱜᱼᱟ, ᱱᱤᱛᱚᱝ ᱫᱚ ᱦᱩᱰᱤᱧ ᱦᱩᱰᱤᱧ ᱫᱷᱟᱨᱟ ᱜᱮᱭᱟ᱾ ᱢᱤᱫᱴᱟᱜ ᱜᱮᱭᱟ ᱪᱮ ᱢᱟᱢᱤ ᱱᱚᱣᱟ ᱫᱟᱨᱮ? ᱢᱤᱫᱴᱤᱡ ᱜᱮ ᱟᱨᱦᱚᱸ ᱥᱚᱠᱛᱚ ᱡᱚ ᱞᱮᱱᱟ᱾ ᱦᱮᱸ᱾ ᱟᱹᱰᱤ ᱥᱚᱠᱛᱚ, ᱢᱟᱱᱮ ᱩᱱᱟᱹᱜ ᱰᱷᱮᱨ ᱪᱟᱞᱟᱣ ᱮᱱᱟ, ᱠᱤᱱᱛᱩ ᱟᱨᱦᱚᱸ ᱤᱭᱟᱹ ᱫᱚ ᱡᱚ ᱫᱚ ᱩᱱᱟᱹᱜ ᱵᱟᱝ᱾ ᱧᱩᱨ ᱞᱮᱱᱟ, ᱛᱷᱚᱯᱮ ᱛᱷᱚᱯᱮ ᱵᱟᱦᱟ ᱤᱭᱟᱹ ᱡᱚ ᱟᱠᱟᱱᱟ᱾ ᱢᱤᱫᱴᱷᱮᱱ ᱜᱮ ᱩᱱᱟᱹᱜ ᱰᱷᱮᱨ᱾ ᱱᱚᱜᱼᱚᱭ᱾ ᱤᱭᱟᱹ, ᱦᱚᱵᱟ ᱠᱮᱜᱼᱟᱭ ᱛᱚ ᱜᱮᱴ ᱨᱮ᱾ ᱟᱪᱪᱷᱟ᱾ ᱢᱮᱠᱚᱯ ᱛᱮ ᱱᱚᱰᱮ ᱯᱮ ᱧᱮᱞ ᱫᱟᱲᱮᱭᱟᱜ ᱠᱟᱱᱟ, ᱱᱚᱣᱟ ᱜᱷᱟᱲᱣᱟ ᱛᱩᱠᱟᱹ ᱠᱟᱱᱟ ᱟᱨ ᱱᱩᱭ ᱱᱚᱰᱮ ᱟᱵ ᱟᱠᱟᱱᱟᱭ᱾ ᱜᱷᱟᱲᱣᱟ ᱦᱚᱯᱚᱱ ᱱᱚᱰᱮ ᱯᱟᱞᱮᱫ ᱦᱚᱯᱚᱱ ᱟᱠᱟᱫ ᱠᱚᱣᱟᱭ᱾ ᱱᱚᱜᱼᱚᱭ ᱱᱚᱰᱮ ᱧᱮᱞ ᱯᱮ ᱛᱤᱱᱟᱹᱜ ᱪᱮᱦᱨᱟ ᱚᱲᱟᱜ ᱠᱚ ᱵᱮᱱᱟᱣ ᱟᱠᱟᱫ ᱠᱚᱣᱟ ᱪᱮᱬᱮ ᱡᱚᱠᱷᱟᱨ ᱢᱟᱢᱚ ᱛᱟᱠᱚ ᱚᱲᱟᱜ ᱨᱮ᱾ इसने सारे ये खराब कर दिया। ᱵᱟᱦᱟ ᱞᱟᱜᱟᱣ ᱠᱤᱱ ᱠᱟᱱᱟ ᱵᱤᱴᱤ ᱫᱚ᱾ ᱡᱟᱱ, ᱪᱟᱞᱟᱜ ᱥᱟᱱᱟᱭᱮ ᱠᱟᱱᱟ ᱱᱩᱭ ᱫᱚ ᱨᱟᱭᱨᱚᱝᱯᱩᱨ ᱛᱮ᱾ ᱟᱞᱮ ᱱᱤᱛᱚᱜ ᱱᱟᱦᱟᱜ ᱨᱩᱣᱟᱹᱲ ᱞᱟᱹᱜᱤᱫ ᱫᱚᱞᱮ, ᱮᱱᱠᱷᱟᱱ ᱫᱚ ᱢᱮᱫᱦᱟ ᱠᱚ ᱯᱩᱨᱟᱹ ᱜᱚᱥᱚ ᱪᱟᱵᱟ ᱠᱮᱜᱼᱟᱭ ᱵᱮᱵᱤ᱾ ᱪᱟᱞᱟᱜ ᱥᱟᱱᱟᱭᱮᱫ ᱢᱮᱭᱟ? ᱦᱮᱸ᱾ ᱵᱟᱢ ᱨᱟᱜᱟ ᱛᱚ? नहीं। मम्मी को याद नहीं करोगे तो? पता नहीं, ᱞᱚᱜᱚᱱ ᱜᱮ ᱠᱷᱟᱹᱞᱤ ᱢᱤᱫ ᱰᱚᱸᱰᱮ ᱠᱷᱟᱱ ᱜᱮ ᱢᱟᱢᱟ᱾ कल ट्यूशन है, पढ़ाई भी तो करना है ना, हैं? ᱩᱱᱟᱹᱜ ᱜᱷᱟᱹᱲᱤᱡ ᱠᱤᱱ ᱮᱱᱮᱡ ᱡᱚᱝ ᱠᱟᱱᱟ, ᱵᱟᱹᱠᱤᱱ ᱥᱟᱱᱛᱤᱜ ᱠᱟᱱ᱾ नहीं, और एक दिन जाओ। नहीं। पापा ले जाएंगे। नहीं, नहीं, फिर तुम खिलाएंगे फिर। नहीं। उल्टा पहने हैं। ᱵᱟᱹᱠᱤᱱ ᱢᱟᱱᱟᱜ ᱠᱟᱱᱟ᱾ समझ में आई? ᱟᱡ ᱮ ᱪᱟᱞᱟᱜ ᱮ ᱢᱮᱱᱮᱫ, ᱟᱫᱚᱧ ᱢᱮᱛᱟᱭ ᱠᱟᱱᱟ, ᱵᱟᱢ ᱨᱟᱜᱟ ᱪᱮ? ᱟᱫᱚ ᱤᱭᱟᱹ, ᱧᱤᱫᱟᱹ ᱫᱚ, ᱧᱤᱫᱟᱹ ᱞᱮᱱᱠᱷᱟᱱ ᱫᱚ ᱯᱟᱥᱮ ᱱᱟᱦᱟᱜ᱾ रात में ᱫᱚ ᱚᱠᱚᱭ ᱟᱹᱜᱩ ᱢᱮᱭᱟ? ᱦᱮᱸ? ᱦᱮᱸ? मुझे जाना है। ᱡᱟᱱᱟ ᱦᱮ ᱠᱚᱫᱚ ᱵᱟᱝᱟ, ᱟᱨ ᱢᱤᱫ ᱫᱤᱱ ᱦᱟᱸᱜ ᱪᱟᱞᱟᱜ ᱢᱮ᱾ ᱚᱱᱟ ᱜᱷᱟᱣ ᱠᱚᱨᱮ ᱢᱮᱰᱤᱥᱤᱱ ᱠᱚ, ᱢᱮᱰᱤᱥᱤᱱ ᱟᱨ ᱵᱟᱵᱤ ᱵᱟᱭ ᱡᱚᱜ ᱫᱟᱲᱮᱭᱟᱜᱼᱟ᱾ ᱟᱨᱚ ᱵᱟᱵᱤ ᱵᱟᱭ ᱡᱚᱜ ᱫᱟᱲᱮᱭᱟᱢᱟ, ᱵᱟᱭ ᱥᱟᱯᱷᱟ ᱫᱟᱲᱮᱭᱟᱜᱼᱟ, ᱵᱟᱠᱷᱟᱱ ᱥᱚᱠᱛᱚᱭ ᱞᱤᱱ ᱢᱮᱭᱟ᱾ ᱟᱨᱚ ᱨᱚᱡᱚ ᱨᱮ ᱟᱨᱚ ᱦᱮᱡ ᱞᱮᱱᱠᱷᱟᱱ ᱦᱟᱸᱜ ᱩᱱ ᱡᱚᱦᱚᱜ ᱵᱟᱢ ᱵᱮᱥᱚᱜ ᱠᱷᱟᱱ ᱫᱚ ᱫᱚᱲᱤ ᱮᱱᱮᱡ ᱡᱚᱦᱚᱜ ᱟᱨᱦᱚᱸ ᱚᱠᱟ ᱠᱚᱨᱮ ᱛᱟᱹᱠᱤᱡᱚᱜᱼᱟ, ᱵᱟᱠᱷᱟᱱ ᱟᱨᱦᱚᱸ ᱢᱟᱭᱟᱢ ᱠᱚ ᱚᱰᱚᱠᱚᱜᱼᱟ᱾ ᱨᱚᱡᱚ ᱵᱮᱲᱮ ᱟᱥᱤᱵ ᱡᱟᱸᱜᱟ ᱨᱮ ᱜᱷᱟᱣ ᱟᱠᱟᱱᱟᱭ, ᱵᱷᱤᱸᱫᱟᱹᱲ ᱵᱷᱤᱸᱫᱟᱹᱲ ᱛᱮ᱾ ᱢᱚᱡᱷᱤᱨᱮ ᱠᱟᱞᱤ ᱯᱚᱨᱫᱤᱱ ᱟᱥᱤᱵᱮ ᱡᱮ᱾ ᱚᱸᱰᱮ ᱦᱟᱸᱜ ᱡᱩᱫᱤ ᱠᱚ ᱢᱟᱯᱚᱭᱟ, ᱮᱱᱠᱷᱟᱱ ᱟᱹᱜᱩ ᱛᱚᱨᱟᱭᱟ᱾ ᱟᱹᱜᱩ ᱛᱚᱨᱟ ᱠᱟᱭ᱾ ᱪᱟᱞᱟᱜᱼᱟ, ᱡᱟᱡᱽᱯᱩᱨ ᱪᱮ ᱚᱠᱟᱭ ᱪᱟᱞᱟᱜᱼᱟ, ᱨᱚᱵᱤᱵᱟᱨ᱾ मुझे आज ही जाना है। अरे, आएगी। आएगी। उन जो ना ᱡᱷᱤ ᱟᱹᱜᱩ ᱛᱚᱨᱟᱭᱟ᱾ ᱡᱷᱤ बोल रहे हैं ना, आएगी। ᱟᱨ ᱵᱟᱠᱷᱟᱡ ᱫᱚ ᱢᱚᱝᱜᱚᱞ ᱵᱟᱨ ᱦᱤᱞᱳᱜ᱾ ᱦᱳᱭ᱾ ᱦᱳᱭ᱾ और एक दिन आएंगे। हाँ। अरे, अकेले ऐसे तुमको मम्मी को छोड़ के कहाँ जाओगे, बोलो? ऐसे बच्चे कोई होता है क्या? हाँ। मामा को कोई जाती है? छोड़ के नहीं तो। ᱟᱨᱮ, ᱴᱷᱤᱠ ᱜᱮ᱾ ᱥᱚᱠᱛᱚ ᱠᱤᱱ ᱡᱚᱴᱟᱜ ᱠᱟᱱᱟ, ᱵᱟᱵᱟ ᱨᱮ᱾ ᱟᱨ ᱟᱵᱚ ᱦᱤᱡᱩᱜ ᱠᱟᱱᱟ ᱴᱤᱝᱠᱟᱹᱞ᱾ ᱟᱨ ᱫᱚᱦᱲᱟ ᱞᱮ ᱦᱤᱡᱩᱜᱼᱟ, ᱦᱮᱸ? ᱟᱨᱚ ᱦᱤᱡᱩᱜᱼᱟ, ᱴᱩᱝᱠᱮᱞ ᱦᱤᱡᱩᱜᱼᱟ, ᱵᱟᱹᱦᱩ ᱦᱤᱡᱩᱜᱼᱟ, ᱡᱚᱛᱚ ᱦᱚᱲ ᱠᱚ ᱦᱤᱡᱩᱜᱼᱟ, ᱡᱷᱤ ᱦᱤᱡᱩᱜᱼᱟ, ᱡᱚᱛᱚ ᱦᱚᱲ᱾ ᱥᱮᱡᱚᱞ ᱢᱟ ᱦᱤᱡᱩᱜᱼᱟ ᱞᱚᱜᱚᱱ, ᱵᱟᱪᱮ ᱜᱚ᱾ ᱟᱨᱟᱢ ᱛᱮ ᱠᱷᱮᱞ ᱢᱮ᱾ ᱩᱱᱤᱭᱟᱜ ᱫᱚ ᱠᱳᱱᱳ ᱴᱮᱱᱥᱚᱱ ᱥᱟᱵ ᱴᱷᱤᱠ ᱟᱠᱟᱫ ᱛᱟᱭ ᱱᱚᱣᱟ ᱡᱤᱱᱤᱥ ᱠᱚ ᱪᱟᱞᱟᱜ ᱞᱟᱹᱜᱤᱫ᱾ ᱵᱟᱝ ᱤᱧ ᱢᱮᱱᱮᱫᱼᱟ, ᱥᱮᱡᱚᱞᱟᱜ ᱦᱩᱭᱩᱜ ᱠᱟᱱᱟ, ᱠᱳᱱᱳ ᱴᱮᱱᱥᱚᱱ ᱵᱟᱹᱱᱩᱜᱼᱟ ᱩᱱᱤᱭᱟᱜ᱾ ᱦᱮᱸ᱾ तुमने उल्टा पहना है तुमका। हाँ, हाँ। हाँ, ठीक। सचमुच। आज जाने दो, ठीक है? नहीं, मुझे आज जाना है। अरे, पापा भी कहाँ गए हैं, पता नहीं। मुझे भी जाना है ना। फिर जाके फिर मम्मी का याद आएगा जो रो। हाँ, रात वहाँ पे बहुत दिन रहना पड़ेगा, बहुत दूर है ना, हम लोग नहीं जा पाएंगे। तो पास ही और एक दिन आएंगे, ओके? हाँ। नहीं तो तुम लोग जाना, हाँ, हमारे घर। ट्विंकल जाएगी तो मैं भी जाऊंगी। नहीं, और एक दिन। अच्छा, तुम दोनों कोई भी मत जाओ और इधर ही रहो। हाँ। दोनों। ᱵᱟᱹᱠᱤᱱ ᱛᱟᱯᱟᱢ ᱟᱠᱟᱱᱟ ᱛᱚ ᱛᱮᱦᱮᱧ, ᱚᱱᱟ ᱠᱷᱟᱹᱛᱤᱨ ᱱᱟᱦᱟᱜ, ᱢᱟᱱᱮ, ᱟᱹᱰᱤ ᱫᱤᱱ ᱠᱷᱚᱱᱟᱜ ᱤᱭᱟᱹ ᱛᱟᱦᱮᱸ᱾ खेलना है? तो खेलो, चलो, जल्दी जल्दी खेलो और फिर, हाँ। ᱫᱩ ᱮᱱᱮᱡ ᱜᱚᱫ ᱵᱤᱱ ᱞᱚᱜᱚᱱ ᱞᱚᱜᱚᱱ᱾ ᱳᱠᱮ, ᱡᱟ ᱵᱮᱰᱢᱤᱱᱴᱚᱱ ᱠᱷᱮᱞ᱾ ᱟᱨ ᱱᱚᱰᱮ ᱮᱱᱮᱡ ᱡᱚᱝ ᱠᱟᱱᱟᱭ ᱱᱩᱭ ᱫᱚ᱾ ᱱᱩᱭ ᱦᱚᱸ ᱮᱱᱟᱝ ᱠᱷᱚᱱᱟᱜ ᱵᱟᱭ ᱵᱷᱟᱜᱟᱜ ᱠᱟᱱᱟ ᱟᱨ ᱱᱩᱠᱤᱱ ᱦᱚᱸ ᱵᱟᱹᱠᱤᱱ ᱵᱷᱟᱜᱟᱜ ᱠᱟᱱᱟ᱾ ᱱᱚᱛᱮ ᱨᱮ ᱢᱟᱢᱤ ᱥᱟᱞᱟᱜ ᱞᱤᱧ ᱠᱚᱭᱚᱜ ᱟᱠᱟᱫ ᱠᱚᱣᱟ᱾ ᱢᱟᱢᱤ ᱛᱟᱹᱠᱤᱱ ᱢᱮᱱᱟᱜ ᱠᱤᱱᱟ ᱟᱨ ᱱᱚᱛᱮ ᱨᱮᱠᱚ ᱮᱱᱮᱡ ᱠᱟᱱᱟ᱾ ᱟᱞᱮ ᱫᱚ ᱪᱟᱞᱟᱜ ᱞᱮ ᱢᱮᱱᱮᱫᱼᱟ, ᱱᱩᱠᱤᱱ ᱵᱟᱹᱠᱤᱱ ᱪᱟᱞᱟᱜ ᱠᱟᱱᱟ᱾ ᱮᱱᱮᱡ ᱡᱚᱝ ᱠᱟᱱᱟ ᱠᱤᱱ, ᱨᱟᱜ ᱜᱮᱭᱟ ᱠᱤᱱ ᱦᱟᱹᱱᱤ ᱱᱟᱹᱭ᱾ ᱦᱟᱹᱱᱤ ᱢᱤᱫ ᱫᱷᱟᱣ ᱪᱟᱞᱟᱜ ᱥᱟᱱᱟᱭᱮ ᱠᱟᱱᱟ, ᱱᱩᱭ ᱢᱤᱫ ᱫᱷᱟᱣ ᱛᱟᱦᱮᱱ ᱥᱟᱱᱟᱭᱮ ᱠᱟᱱᱟ᱾ ᱰᱨᱮᱥ ᱧᱮᱞ ᱯᱮ ᱛᱟᱭ, ᱟᱨᱦᱚᱸ ᱫᱚᱦᱲᱟ ᱪᱮᱧᱡᱽ ᱠᱮᱜᱼᱟ᱾ ᱦᱟᱹᱱᱤ ᱛᱩᱫ ᱠᱮᱫ ᱠᱷᱟᱱ ᱱᱩᱭ ᱯᱟᱹᱨᱤ ᱦᱚᱨᱚᱜ ᱠᱮᱜᱼᱟᱭ᱾ ᱱᱩᱠᱩᱣᱟᱜ ᱫᱚ ᱚᱱᱠᱟ ᱜᱮ ᱪᱟᱹᱞᱩᱜᱼᱟ᱾ ᱦᱤᱲᱤᱧ ᱠᱮᱫᱮᱭᱟ ᱛᱮᱦᱮᱧ ᱫᱚ ᱱᱚᱰᱮ ᱡᱚᱴᱟᱣ ᱦᱮᱡ ᱟᱠᱟᱱ ᱫᱚᱭ᱾ ᱱᱤᱛᱚᱜ ᱱᱟᱦᱟᱜ ᱚᱸᱰᱮ ᱢᱟᱢᱚ ᱚᱲᱟᱜ ᱠᱷᱚᱱ ᱞᱮ ᱨᱩᱣᱟᱹᱲ ᱠᱟᱱᱟ ᱱᱟᱦᱟᱜ, ᱟᱨ ᱱᱩᱠᱤᱱ ᱫᱚ ᱵᱟᱹᱠᱤᱱ ᱢᱟᱱᱟᱜ ᱠᱟᱱ ᱜᱮᱭᱟ ᱛᱟᱦᱮᱸ ᱫᱚ᱾ ᱯᱷᱟᱭᱱᱟᱞᱤ ᱢᱟᱱᱟᱣ ᱮᱱᱟ ᱦᱟᱹᱱᱤ᱾ ᱩᱱᱤ ᱫᱚ ᱟᱹᱲᱤᱥᱚᱜ ᱠᱟᱱ ᱜᱮᱭᱟ ᱮᱱ ᱨᱮᱦᱚᱸ᱾ ᱦᱳᱭ, ᱟᱨ ᱥᱮᱴᱮᱨ ᱞᱮᱱ ᱜᱮ ᱱᱟᱦᱟᱜ ᱞᱮ ᱨᱟᱭᱨᱚᱝᱯᱩᱨ᱾ ᱟᱹᱲᱤᱥ ᱛᱮ ᱪᱟᱞᱟᱣ ᱮᱱᱟᱭ ᱩᱱᱤ ᱫᱚ᱾ ᱟᱨ ᱱᱤᱛᱚᱝ ᱴᱟᱭᱤᱢ ᱦᱩᱭᱮᱱ ᱜᱮᱭᱟ 7:45, ᱟᱨ ᱱᱚᱰᱮ ᱞᱮ ᱥᱮᱴᱮᱨᱮᱱᱟ ᱨᱟᱭᱨᱚᱝᱯᱩᱨ ᱛᱮ᱾ ᱟᱨ ᱦᱚᱯᱚᱱᱤᱡ ᱵᱤᱴᱤ ᱫᱚ ᱡᱟᱹᱯᱤᱫ ᱠᱮᱜᱼᱟᱭ ᱨᱟᱥᱛᱟ ᱨᱮᱜᱮ ᱦᱤᱡᱩᱜ ᱦᱤᱡᱩᱜ ᱛᱮᱜᱮ, ᱟᱨ ᱢᱟᱨᱟᱝ ᱵᱤᱴᱤ ᱫᱚ ᱱᱤᱛᱚᱜ ᱫᱟᱠᱟ ᱞᱮ ᱮᱢ ᱟᱠᱟᱫᱮᱭᱟ, ᱵᱟᱝᱠᱷᱟᱱ ᱩᱱᱤ ᱦᱚᱸ ᱱᱟᱦᱟᱜ ᱡᱟᱹᱯᱤᱫᱟᱭ᱾ ᱩᱱᱟᱹᱜ ᱥᱚᱠᱛᱚ ᱮᱱᱮᱡ ᱟᱠᱟᱫ ᱠᱚ ᱡᱚᱛᱚ ᱦᱚᱲ ᱢᱮᱥᱟ ᱠᱟᱛᱮ, ᱛᱚ ᱡᱚᱛᱚ ᱠᱚ ᱞᱟᱸᱜᱟ ᱪᱟᱵᱟ ᱟᱠᱟᱱᱟ᱾ ᱚᱱᱟ ᱠᱷᱟᱹᱛᱤᱨ ᱢᱟᱨᱟᱝ ᱵᱤᱴᱤ ᱦᱚᱸ ᱫᱟᱠᱟ ᱮᱢᱟᱫ ᱫᱮᱭᱟᱞᱤᱧ, ᱡᱚᱢ ᱠᱟᱛᱮ ᱡᱟᱹᱯᱤᱫ ᱡᱚᱝ ᱟᱭ᱾ ᱟᱨ ᱟᱞᱮ ᱦᱚᱸ ᱱᱤᱛᱚᱜ ᱞᱮ ᱡᱚᱢᱟ 9ᱴᱟ ᱠᱚᱛᱮ᱾ ᱟᱨ ᱛᱮᱦᱮᱧᱟᱜ ᱵᱞᱚᱜ ᱫᱚ ᱱᱚᱰᱮ ᱜᱤᱧ ᱢᱩᱪᱟᱹᱫᱮᱜᱼᱟ ᱛᱚᱵᱮ᱾ ᱟᱨ ᱚᱠᱚᱭ ᱠᱚ ᱟᱹᱞᱤᱧᱟᱜ ᱪᱮᱱᱮᱞ ᱨᱮ ᱱᱟᱦᱟᱜ ᱱᱟᱣᱟ ᱜᱮᱭᱟ ᱯᱮ, ᱛᱚ ᱟᱹᱞᱤᱧᱟᱜ ᱪᱮᱱᱮᱞ ᱛᱟᱹᱞᱤᱧ ᱥᱟᱵᱥᱠᱨᱟᱭᱤᱵ ᱛᱚᱨᱟᱭ ᱯᱮ ᱱᱟᱦᱟᱜ, ᱟᱨ ᱞᱟᱭᱤᱠ ᱯᱮ, ᱥᱮᱭᱟᱨ ᱯᱮ᱾ ᱛᱚ ᱛᱮᱦᱮᱧᱟᱜ ᱵᱞᱚᱜ ᱫᱚ ᱱᱚᱰᱮ ᱜᱮᱞᱤᱧ ᱢᱩᱪᱟᱹᱫᱮᱜᱼᱟ᱾ ᱡᱚᱛᱚ ᱠᱚᱜᱮ ᱡᱚᱦᱟᱨ ᱟᱨ ᱵᱟᱭ, ᱜᱩᱰ ᱱᱟᱭᱤᱴ, ᱥᱟᱹᱜᱩᱱ ᱧᱤᱫᱟᱹ᱾